ᱦᱟᱭ ᱯᱷᱨᱮᱱᱰᱥ, ᱤᱧ ᱜᱮ ᱥᱩᱱᱤᱞ, ᱧᱮᱞᱮᱫ ᱛᱟᱦᱮᱱᱟ ᱯᱮ ᱟᱵᱚ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱛᱷᱟᱢᱵᱱᱮᱞ ᱧᱮᱞ ᱠᱟᱛᱮ ᱜᱮ ᱟᱯᱮ ᱵᱩᱡᱽ ᱫᱟᱲᱮ ᱠᱟᱫᱟ ᱯᱮ, ᱛᱷᱟᱢᱵᱱᱮᱞ ᱧᱮᱞ ᱠᱟᱛᱮ ᱜᱮ ᱟᱯᱮ ᱱᱚᱞᱮᱡᱽ ᱯᱮ, ᱛᱷᱟᱢᱵᱱᱮᱞ ᱧᱮᱞ ᱠᱟᱛᱮ ᱜᱮ ᱟᱯᱮ ᱪᱮᱫ ᱫᱟᱲᱮ ᱠᱟᱫᱟ ᱯᱮ ᱡᱮ ᱚᱠᱟ ᱴᱚᱯᱤᱠ ᱵᱟᱨᱮᱛᱮ ᱥᱮ ᱛᱮᱦᱮᱧ ᱚᱠᱟ ᱥᱟᱵᱡᱮᱠᱴ ᱞᱤᱭᱮᱧ ᱜᱟᱞᱢᱟᱨᱟᱭᱟ᱾ ᱛᱚ ᱜᱟᱛᱮ ᱠᱚ, ᱦᱳᱭ, ᱟᱯᱮ ᱛᱷᱟᱢᱵᱱᱮᱞ ᱨᱮ ᱡᱟᱦᱟᱸ ᱜᱮ ᱧᱮᱞ ᱠᱟᱫᱟ ᱯᱮ, ᱤᱱᱟᱹ ᱴᱚᱯᱤᱠ ᱵᱟᱨᱮ ᱛᱮᱜᱮ ᱱᱤᱛᱚᱜ ᱤᱧ ᱞᱟᱹᱭ ᱟᱯᱮ ᱠᱟᱱᱟ᱾ ᱧᱮᱞ ᱯᱮ, ᱟᱵᱚᱣᱟᱜ ᱵᱷᱤᱰᱤᱭᱳ ᱠᱚ ᱥᱮᱭᱟᱨ ᱵᱷᱟᱜᱮᱭᱟ ᱥᱮ ᱵᱟᱝ ᱥᱮᱭᱟᱨ ᱵᱷᱟᱜᱮᱭᱟ, ᱵᱤᱥᱮᱥ ᱠᱟᱛᱮ ᱡᱟᱦᱟᱸᱭ 1000 ᱥᱟᱵᱥᱠᱨᱟᱭᱵᱟᱨ ᱮᱠᱷᱚᱱ ᱟᱹᱣᱨᱤ ᱠᱚᱢᱯᱞᱤᱴ ᱫᱟᱲᱮᱭᱟᱜᱼᱟ, ᱤᱭᱩᱴᱩᱵᱽ ᱨᱮ ᱡᱟᱦᱟᱸ ᱨᱩᱞᱥ ᱢᱮᱱᱟᱜᱼᱟ ᱥᱮ ᱤᱭᱩᱴᱩᱵᱽ ᱨᱮ ᱡᱟᱦᱟᱸ ᱨᱩᱞᱥ, ᱤᱭᱩᱴᱩᱵᱽ ᱨᱮ ᱡᱟᱦᱟᱸ ᱠᱨᱟᱭᱴᱮᱨᱤᱭᱟ ᱢᱮᱱᱟᱜᱼᱟ, ᱚᱱᱟ ᱨᱩᱞᱥ ᱨᱮᱱᱟᱜ ᱢᱚᱛᱟᱵᱮᱠ ᱠᱟᱹᱢᱤ ᱠᱟᱱᱟ ᱵᱚ᱾ ᱟᱨ ᱤᱭᱩᱴᱩᱵᱽ ᱨᱮ ᱡᱟᱦᱟᱸ ᱨᱩᱞᱥ ᱜᱮ ᱢᱮᱱᱟᱜᱼᱟ, ᱚᱱᱟ ᱢᱚᱛᱟᱵᱮᱠ ᱵᱟᱝ ᱵᱷᱚᱡᱟ ᱟᱠᱟᱱ ᱨᱮᱦᱚᱸ ᱟᱵᱚ ᱤᱭᱩᱴᱩᱵᱽ ᱨᱮ ᱵᱷᱤᱰᱤᱭᱳ ᱠᱚ ᱥᱮᱭᱟᱨ ᱫᱟᱲᱮᱭᱟᱜᱼᱟ ᱵᱚ ᱥᱮ ᱵᱟᱝ ᱥᱮᱭᱟᱨ ᱫᱟᱲᱮᱭᱟᱜᱼᱟ ᱵᱚ, ᱤᱭᱩᱴᱩᱵᱽ ᱨᱮ ᱥᱮᱭᱟᱨ ᱚᱯᱥᱮᱱ ᱪᱮᱫᱟᱜ ᱫᱚᱦᱚ ᱠᱟᱫᱟ, ᱤᱱᱟᱹ ᱥᱚᱵ ᱵᱟᱨᱮ ᱛᱮᱜᱮ ᱛᱮᱦᱮᱧ ᱱᱤᱭᱟᱹ ᱵᱷᱤᱰᱤᱭᱳ ᱨᱮ ᱞᱟᱹᱭᱟ ᱟᱨ ᱰᱤᱥᱠᱟᱥᱚᱱ ᱟᱨ ᱟᱯᱮ ᱯᱩᱨᱟᱹ ᱯᱨᱮᱠᱴᱤᱠᱮᱞ ᱵᱷᱟᱵ ᱛᱮᱜᱮᱧ ᱵᱩᱡᱷᱟᱹᱣ ᱟᱯᱮᱭᱟ᱾ ᱛᱚ ᱜᱟᱛᱮ ᱠᱚ, ᱧᱮᱞ ᱯᱮ, ᱥᱟᱵ ᱢᱮ ᱤᱧ ᱦᱚᱸ ᱢᱤᱫᱴᱮᱱ ᱤᱭᱩᱴᱩᱵᱽ ᱠᱨᱤᱭᱮᱴᱟᱨ ᱠᱟᱱᱟ, ᱟᱢ ᱦᱚᱸ ᱢᱤᱫᱴᱮᱱ ᱤᱭᱩᱴᱩᱵᱽ ᱠᱟᱱᱟᱢ, ᱟᱢ ᱡᱟᱦᱟᱸᱭ ᱤᱧᱟᱹᱜ ᱵᱷᱤᱰᱤᱭᱳ ᱧᱮᱞᱮᱢ ᱩᱱᱤ ᱦᱚᱸ ᱢᱤᱫᱴᱮᱱ ᱤᱭᱩᱴᱩᱵᱟᱨ ᱜᱮ ᱠᱟᱱᱟᱭ᱾ ᱛᱚ ᱥᱟᱵ ᱢᱮ ᱟᱵᱚ ᱡᱷᱚᱛᱚ ᱜᱮ ᱤᱭᱩᱴᱩᱵᱟᱨ ᱠᱟᱱᱟ ᱵᱚ, ᱟᱨ ᱟᱵᱚ ᱢᱟᱱᱮ ᱟᱢ ᱦᱩᱭᱩᱜ ᱠᱟᱱᱟ ᱠᱟᱹᱴᱤᱡ ᱤᱭᱩᱴᱩᱵᱟᱨ, ᱤᱧ ᱦᱩᱭᱩᱜ ᱠᱟᱱᱟ ᱥᱮᱬᱟ ᱤᱭᱩᱴᱩᱵᱟᱨ, ᱠᱤᱝᱵᱟ ᱤᱧ ᱠᱟᱹᱴᱤᱡ ᱤᱭᱩᱴᱩᱵᱟᱨ, ᱟᱢ ᱦᱚᱭᱛᱳ ᱥᱮᱬᱟ ᱤᱭᱩᱴᱩᱵᱟᱨ, ᱱᱚᱝᱠᱟ ᱚᱱᱟᱜᱮ ᱯᱷᱟᱨᱟᱠ᱾ ᱟᱨ ᱪᱮᱫ, ᱟᱞᱟᱝᱟᱜ ᱢᱚᱫᱽᱫᱷᱮ ᱫᱚ ᱚᱠᱟ ᱦᱚᱸ ᱯᱷᱟᱨᱟᱠ ᱵᱟᱹᱪᱩᱜᱼᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ ᱥᱮ ᱡᱟᱦᱟᱸᱭ ᱜᱮ ᱱᱚᱝᱠᱟ ᱤᱭᱩᱴᱩᱵᱽ ᱨᱮ ᱠᱟᱹᱢᱤ ᱠᱟᱱᱟ ᱵᱚ, ᱡᱚᱛᱚ ᱜᱮ ᱢᱤᱫᱴᱮᱱ ᱤᱭᱩᱴᱩᱵᱟᱨ, ᱩᱱᱤ ᱦᱚᱭᱛᱳ ᱥᱮᱬᱟ ᱤᱭᱩᱴᱩᱵᱟᱨ, ᱤᱧ ᱦᱚᱭᱛᱳ ᱠᱟᱹᱴᱤᱡ ᱤᱭᱩᱴᱩᱵᱟᱨ, ᱱᱚᱝᱠᱟ ᱜᱮ᱾ ᱟᱨ ᱯᱷᱟᱨᱟᱠ ᱫᱚ ᱪᱮᱫ ᱦᱚᱸ ᱵᱟᱹᱪᱩᱜᱼᱟ᱾ ᱛᱚᱵᱮ ᱟᱡ ᱦᱚᱭᱛᱳ ᱢᱟᱲᱟᱝ ᱵᱩᱡᱷᱟᱹᱣ ᱠᱟᱫᱟ ᱤᱭᱩᱴᱩᱵᱽ ᱵᱟᱨᱮᱛᱮ, ᱟᱨ ᱢᱟᱲᱟᱝ ᱠᱷᱚᱱᱟᱜ ᱟᱡ ᱤᱭᱩᱴᱩᱵᱽ ᱨᱮ ᱟᱬᱜᱚ ᱟᱠᱟᱱᱟᱭ, ᱠᱟᱹᱢᱤᱭᱮᱫᱟᱭ, ᱚᱱᱟ ᱠᱷᱟᱹᱛᱤᱨ ᱛᱮ ᱟᱡ ᱱᱚᱝᱠᱟ ᱥᱟᱠᱥᱮᱥ ᱧᱟᱢ ᱠᱟᱛᱮ ᱢᱟᱲᱟᱝ ᱥᱮᱫ ᱜᱨᱳ ᱟᱠᱟᱱᱟᱭ᱾ ᱟᱨ ᱤᱧ ᱵᱟᱝ ᱠᱟᱹᱢᱤ ᱠᱟᱹᱫᱟᱹᱧ, ᱤᱧ ᱴᱟᱭᱤᱢ ᱵᱟᱝ ᱮᱢ ᱫᱟᱲᱮ ᱠᱟᱹᱫᱟᱹᱧ, ᱟᱨ ᱤᱱᱟᱹ ᱠᱷᱟᱹᱛᱤᱨ ᱤᱧ ᱫᱚ ᱛᱟᱭᱚᱢ ᱨᱮᱜᱮ ᱢᱮᱱᱟᱹᱧᱟ, ᱞᱟᱛᱟᱨ ᱨᱮᱜᱮ ᱢᱮᱱᱟᱹᱧᱟ᱾ ᱛᱚ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭᱫᱟ᱾ ᱧᱮᱞ ᱢᱮ, ᱤᱭᱩᱴᱩᱵᱽ ᱟᱜ ᱥᱟᱵ ᱢᱮ ᱤᱧ ᱱᱤᱛᱚᱜ ᱢᱤᱫᱴᱮᱱ ᱪᱮᱱᱮᱞ ᱠᱨᱤᱭᱮᱴ ᱟᱠᱟᱫᱟᱹᱧ, ᱮᱵᱟᱨ ᱤᱧᱟᱹᱜ ᱪᱮᱱᱮᱞ ᱴᱟᱜ ᱤᱧ ᱛᱤᱸᱜᱩᱭᱟ ᱥᱮ ᱤᱧᱟᱹᱜ ᱪᱮᱱᱮᱞ ᱴᱟᱜ ᱤᱧ ᱜᱨᱳᱭᱟ, ᱮᱵᱟᱨ ᱪᱮᱫ ᱞᱮᱠᱟ ᱠᱟᱛᱮ ᱜᱨᱳ ᱦᱩᱭᱩᱜ ᱛᱤᱧᱟ? ᱛᱚ ᱜᱨᱳ ᱞᱟᱹᱜᱤᱫ ᱟᱢᱟᱜ ᱵᱚᱦᱚᱜ ᱨᱮ ᱟᱹᱰᱤ ᱜᱟᱱ ᱯᱞᱮᱱ ᱜᱮ ᱪᱟᱞᱟᱜᱼᱟ᱾ ᱪᱮᱫᱟᱜ ᱞᱟᱹᱭ ᱢᱮᱥᱮ, ᱟᱢ ᱢᱤᱫᱴᱮᱱ ᱤᱭᱩᱴᱩᱵᱽ ᱪᱮᱱᱮᱞ ᱥᱟᱵ ᱢᱮ ᱡᱟᱦᱟᱸ ᱨᱮᱜᱮ ᱢᱤᱫᱴᱮᱱ ᱠᱟᱹᱢᱤᱭᱟᱢ, ᱡᱩᱫᱤ ᱟᱢ ᱱᱚᱰᱮ ᱤᱱᱠᱟᱢ ᱵᱟᱝ ᱫᱟᱲᱮᱭᱟᱜ ᱟᱢ ᱥᱮ ᱟᱢᱟᱜ ᱪᱮᱱᱮᱞ ᱦᱚᱸ ᱡᱩᱫᱤ ᱵᱟᱝ ᱛᱤᱸᱜᱩᱱᱟ ᱥᱮ ᱤᱧᱟᱹᱜ ᱵᱷᱤᱰᱤᱭᱳ ᱠᱚ ᱵᱷᱤᱭᱩ ᱵᱟᱝ ᱦᱩᱭᱩᱜᱼᱟ ᱥᱮ ᱟᱢᱟᱜ ᱵᱚᱦᱚᱜ ᱨᱮ ᱟᱹᱰᱤ ᱨᱚᱠᱚᱢ ᱪᱤᱱᱛᱟᱹ ᱵᱷᱟᱵᱽᱱᱟ, ᱦᱮᱸ ᱥᱮ ᱤᱧᱟᱹᱜ ᱵᱷᱤᱰᱤᱭᱳ ᱠᱚ ᱵᱟᱝ ᱵᱷᱤᱭᱩ ᱦᱩᱭᱩᱜ ᱠᱟᱱ ᱛᱤᱧᱟ, ᱵᱟᱝ ᱨᱮᱝᱠᱚᱜ ᱠᱟᱱ ᱛᱤᱧᱟ, ᱪᱮᱫ ᱤᱧ ᱪᱤᱠᱟᱹᱭᱟ, ᱤᱧ ᱠᱳᱱᱳ ᱯᱟᱸᱡᱟ ᱛᱮ ᱵᱟᱹᱱᱩᱜ᱾ ᱛᱟᱦᱚᱞᱮ ᱟᱢ ᱵᱷᱤᱰᱤᱭᱳ ᱥᱮᱭᱟᱨᱟᱢ ᱥᱮ ᱵᱟᱝ, ᱟᱢᱟᱜ ᱢᱚᱱᱮ ᱨᱮᱦᱚᱸ ᱛᱚ ᱱᱚᱣᱟ ᱠᱚ ᱟᱹᱪᱩᱨᱚᱜᱼᱟ᱾ ᱟᱨ ᱪᱮᱫ ᱤᱧ ᱫᱩᱧ ᱞᱟᱹᱭᱟ, ᱧᱮᱞ ᱢᱮ, ᱟᱢ ᱡᱚᱠᱷᱚᱱ ᱯᱩᱭᱞᱩ ᱯᱩᱭᱞᱩ ᱥᱟᱵ ᱢᱮ ᱡᱟᱦᱟᱸᱭ ᱜᱮ ᱢᱤᱫᱴᱤᱝ ᱢᱟᱱᱮ ᱤᱭᱩᱴᱩᱵᱟᱨ ᱥᱮ ᱡᱚᱠᱷᱚᱱ ᱯᱩᱭᱞᱩ ᱯᱩᱭᱞᱩ ᱤᱭᱩᱴᱩᱵᱽ ᱪᱮᱱᱮᱞ ᱮ ᱠᱨᱤᱭᱮᱴᱟᱭ ᱥᱮ ᱵᱷᱤᱭᱩ ᱦᱤᱡᱩᱜ ᱟᱨ ᱵᱟᱝ ᱦᱤᱡᱩᱜ ᱟᱭᱟᱜ ᱫᱤᱢᱟᱜᱽ ᱨᱮ ᱛᱟᱦᱮᱱᱟ, ᱤᱱᱟᱹᱜ ᱥᱟᱵᱥᱠᱨᱟᱭᱵᱟᱨ ᱪᱤᱠᱟᱹᱛᱤᱧ ᱵᱷᱟᱡᱟ ᱠᱚᱣᱟ, ᱢᱤᱫ ᱤᱭᱟᱨ ᱢᱚᱫᱽᱫᱷᱮ 1000 ᱥᱟᱵᱥᱠᱨᱟᱭᱵᱟᱨ 4000 ᱜᱷᱚᱱᱴᱟ ᱪᱤᱠᱟᱹᱛᱤᱧ ᱵᱷᱟᱡᱟ ᱠᱚᱣᱟ, ᱟᱭᱟᱜ ᱱᱤᱭᱟᱹ ᱪᱤᱱᱛᱟᱹᱴᱟ ᱟᱭᱟᱜ ᱵᱚᱦᱚᱜ ᱨᱮ ᱚᱴᱳᱢᱮᱴᱤᱠᱞᱤ ᱵᱚᱞᱚᱱᱟ᱾ ᱧᱮᱞ ᱢᱮ, ᱪᱤᱱᱛᱟᱹ ᱵᱟᱝ ᱵᱚᱞᱚᱱᱟ ᱚᱱᱠᱟ ᱫᱚ ᱠᱟᱛᱷᱟ ᱵᱟᱝ ᱠᱟᱱᱟ, ᱪᱤᱱᱛᱟᱹ ᱫᱚ ᱚᱴᱳᱢᱮᱴᱤᱠᱞᱤ ᱵᱚᱞᱚᱱ ᱜᱮᱭᱟ᱾ ᱪᱮᱫᱟᱜ ᱥᱮ ᱡᱟᱦᱟᱸ ᱤᱭᱩᱴᱩᱵᱽ ᱟᱜ ᱨᱩᱞᱥ ᱢᱮᱱᱟᱜᱼᱟ ᱥᱮ ᱡᱟᱦᱟᱸ ᱤᱭᱩᱴᱩᱵᱽ ᱯᱚᱞᱤᱥᱤ ᱦᱮᱱᱟᱜᱼᱟ ᱥᱮ ᱚᱱᱟ ᱯᱚᱞᱤᱥᱤ ᱨᱮ ᱟᱢᱟᱜ ᱡᱟᱦᱟᱸ ᱨᱩᱞᱥ ᱢᱮᱱᱟᱜᱼᱟ, ᱚᱱᱟ ᱨᱩᱞᱥ ᱡᱩᱫᱤ ᱟᱢ ᱵᱟᱝ ᱢᱟᱱᱮ ᱯᱩᱨᱚᱱ ᱫᱟᱲᱮᱭᱟᱜ ᱟᱢ, ᱛᱟᱦᱚᱞᱮ ᱟᱢᱟᱜ ᱦᱚᱸ ᱱᱤᱛᱚᱜ ᱩᱱᱫᱤᱱ ᱠᱷᱚᱱᱟᱜ ᱠᱟᱹᱢᱤ ᱠᱟᱱᱟ, ᱤᱧᱟᱹᱜ ᱯᱩᱨᱚᱱ ᱜᱮ ᱟᱹᱣᱨᱤ ᱯᱩᱨᱚᱱᱚᱜᱼᱟ᱾ ᱦᱮᱸ, ᱠᱤᱪᱷᱩ ᱠᱤᱪᱷᱩ ᱦᱚᱲ ᱫᱚ ᱢᱳᱴᱤᱵᱷᱮᱥᱚᱱ ᱟᱫ ᱟᱠᱚ, ᱟᱨ ᱠᱤᱪᱷᱩ ᱠᱤᱪᱷᱩ ᱦᱚᱲ ᱫᱚ ᱢᱳᱴᱤᱵᱷᱮᱥᱚᱱ ᱵᱟᱠᱚ ᱟᱫ ᱠᱟᱛᱮ ᱨᱮᱦᱚᱸ ᱠᱚᱱᱴᱤᱱᱤᱭᱩ ᱠᱟᱹᱢᱤ ᱤᱫᱤᱭᱟᱠᱚ᱾ ᱡᱮᱨᱚᱠᱚᱢ ᱤᱧ ᱢᱮᱱᱟ, ᱤᱧᱟᱹᱜ ᱪᱮᱱᱮᱞ ᱨᱮ ᱵᱷᱤᱭᱩᱥ ᱦᱤᱡᱩᱜ ᱵᱟᱝ ᱦᱤᱡᱩᱜ, ᱤᱧ ᱫᱚ ᱠᱚᱱᱴᱤᱱᱤᱭᱩ ᱠᱚᱨᱟᱣ ᱜᱮ ᱢᱮᱱᱟᱜᱼᱟ᱾ ᱡᱮ ᱦᱚᱭᱛᱳ 1 ᱢᱟᱥ 2 ᱢᱟᱥ ᱱᱚᱝᱠᱟ ᱜᱮᱯ ᱪᱟᱞᱟᱜ ᱛᱤᱧᱟᱹ ᱠᱤ 1 ᱥᱚᱯᱛᱟ 2 ᱥᱚᱯᱛᱟ ᱜᱮᱯ ᱪᱟᱞᱟᱜ ᱛᱤᱧᱟᱹ, ᱚᱱᱟ ᱫᱚ ᱤᱧ ᱵᱟᱝ ᱦᱩᱭ, ᱤᱧᱟᱹᱜ ᱠᱤᱪᱷᱩ ᱯᱨᱚᱵᱞᱮᱢ ᱥᱮ ᱤᱧᱟᱹᱜ ᱠᱤᱪᱷᱩ ᱠᱟᱹᱢᱤ ᱥᱮ ᱠᱤᱪᱷᱩ ᱣᱟᱨᱠ ᱠᱷᱟᱹᱛᱤᱨ ᱛᱮ ᱤᱧ ᱵᱟᱴ ᱤᱭᱩᱴᱩᱵᱽ ᱨᱮ ᱴᱟᱭᱤᱢ ᱵᱟᱝ ᱮᱢ ᱫᱟᱲᱮ ᱠᱟᱫᱟ, ᱚᱱᱟ ᱠᱷᱟᱹᱛᱤᱨ ᱵᱷᱤᱰᱤᱭᱳ ᱠᱚ ᱵᱟᱝ ᱠᱚᱨᱟᱣ ᱠᱟᱫᱟ᱾ ᱱᱤᱛᱚᱜ ᱤᱧ ᱴᱟᱭᱤᱢ ᱮᱢ ᱫᱟᱲᱮᱭᱟᱜ ᱠᱟᱱᱟ, ᱱᱤᱛᱚᱜ ᱤᱧ ᱵᱷᱤᱰᱤᱭᱳ ᱠᱚᱧ ᱠᱚᱨᱟᱣ ᱮᱫᱟ, ᱱᱤᱛᱚᱜ ᱟᱯᱮ ᱥᱟᱢᱟᱝ ᱨᱮᱧ ᱦᱮᱡ ᱟᱠᱟᱱᱟ, ᱱᱤᱛᱚᱜ ᱟᱯᱮ ᱠᱚ ᱞᱟᱹᱭ ᱟᱯᱮ ᱠᱟᱱᱟ, ᱟᱯᱮ ᱠᱚ ᱵᱩᱡᱷᱟᱹᱣ ᱯᱮ, ᱟᱯᱮ ᱠᱚ ᱢᱳᱴᱤᱵᱷᱮᱥᱚᱱ ᱮᱢᱟ ᱯᱮ, ᱟᱯᱮ ᱠᱚ ᱡᱟᱦᱟᱸ ᱱᱚᱞᱮᱡᱽ ᱤᱧ ᱥᱮᱭᱟᱨ ᱟᱯᱮ ᱠᱟᱱᱟ, ᱤᱧᱟᱹᱜ ᱯᱷᱟᱭᱫᱟ ᱪᱮᱫ? ᱤᱧ ᱦᱚᱸ ᱟᱯᱮ ᱧᱮᱞ ᱠᱟᱛᱮ ᱟᱯᱮ ᱢᱳᱴᱤᱵᱷᱮᱥᱚᱱ ᱮᱢᱟ ᱯᱮᱭᱟᱹᱧ, ᱢᱳᱴᱤᱵᱷᱮᱥᱚᱱ ᱜᱮ ᱡᱟᱛᱮ ᱵᱟᱝ ᱟᱯᱮ ᱠᱚ, ᱤᱧᱟᱹᱜ ᱵᱷᱤᱰᱤᱭᱳ ᱵᱷᱤᱭᱩᱥ ᱵᱟᱝ ᱦᱤᱡᱩᱜ ᱠᱟᱱᱟ, ᱪᱤᱠᱟᱹᱜ ᱠᱟᱱᱟ? ᱟᱯᱮᱭᱟᱜ ᱵᱷᱤᱰᱤᱭᱳ ᱨᱮ ᱵᱷᱤᱭᱩᱥ ᱵᱟᱝ ᱦᱤᱡᱩᱜᱼᱟ, ᱱᱚᱝᱠᱟ ᱫᱚ ᱵᱟᱝ ᱠᱟᱱᱟ᱾ ᱟᱯᱮᱭᱟᱜ ᱵᱷᱤᱰᱤᱭᱳ ᱨᱮ ᱤᱧ ᱧᱮᱞ, ᱟᱯᱮ ᱡᱩᱫᱤ ᱠᱚᱱᱴᱤᱱᱤᱭᱩ ᱠᱟᱹᱢᱤ ᱛᱟᱯᱮ ᱥᱮ, ᱟᱯᱮ ᱡᱩᱫᱤ ᱥᱤᱪᱪᱷᱟ ᱢᱟᱱᱮ ᱥᱚᱛ ᱵᱷᱟᱵᱛᱮ ᱠᱟᱹᱢᱤ ᱛᱟᱯᱮ ᱥᱮ, ᱟᱯᱮ ᱡᱩᱫᱤ ᱢᱟᱱᱮ ᱵᱷᱟᱹᱜᱤ ᱵᱷᱟᱵ ᱛᱮᱜᱮ ᱢᱟᱱᱮ ᱣᱟᱨᱠ ᱟᱯᱮ, ᱦᱟᱨᱰ ᱣᱟᱨᱠ ᱟᱯᱮ, ᱛᱟᱦᱚᱞᱮ ᱟᱯᱮ ᱚᱵᱚᱥᱥᱳᱭ ᱥᱟᱠᱥᱮᱥ ᱯᱮ ᱧᱟᱢᱟ ᱯᱮ᱾ ᱧᱮᱞ ᱢᱮ, ᱟᱢ ᱵᱟᱝᱜᱮᱢ ᱥᱟᱠᱥᱮᱥ ᱧᱟᱢᱟᱢ ᱚᱱᱠᱟ ᱫᱚ ᱵᱟᱝᱟ, ᱢᱤᱫ ᱫᱤᱱ ᱵᱟ ᱢᱤᱫ ᱫᱤᱱ ᱥᱟᱠᱥᱮᱥ ᱧᱟᱢᱟ᱾ ᱫᱷᱳᱨᱡᱚ ᱥᱟᱵ ᱠᱟᱛᱮ ᱟᱢ ᱠᱟᱹᱢᱤ ᱢᱮ, ᱠᱚᱱᱴᱤᱱᱤᱭᱩ ᱠᱟᱹᱢᱤ ᱤᱫᱤ ᱢᱮ, ᱧᱮᱞᱟᱢ ᱚᱵᱚᱥᱥᱳᱭ ᱥᱟᱠᱥᱮᱥ ᱮᱢ ᱧᱟᱢᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭᱫᱟ? ᱜᱟᱛᱮ ᱠᱚ, ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱩᱱᱠᱩ ᱞᱟᱹᱜᱤᱫ ᱥᱯᱮᱥᱟᱞ᱾ ᱥᱟᱵ ᱢᱮ ᱡᱟᱦᱟᱸᱭ ᱱᱤᱛᱚᱜ ᱱᱟᱣᱟ ᱜᱮ ᱤᱭᱩᱴᱩᱵᱟᱨ ᱦᱮᱡ ᱠᱟᱱᱟ ᱠᱚ, ᱩᱱᱠᱩ ᱮᱵᱟᱨᱮ ᱥᱟᱵᱥᱠᱨᱟᱭᱵᱟᱨ ᱛᱚ ᱵᱷᱚᱡᱟ ᱦᱩᱭᱩᱜ ᱛᱟᱠᱚᱣᱟ᱾ ᱟᱠᱚ ᱡᱩᱫᱤ ᱵᱷᱤᱰᱤᱭᱳ, ᱟᱹᱰᱤ ᱟᱭᱢᱟ ᱤᱭᱩᱴᱩᱵᱟᱨ ᱠᱚ ᱪᱮᱫ ᱞᱟᱹᱭᱟ ᱠᱚ, ᱵᱷᱤᱰᱤᱭᱳ ᱥᱮᱭᱟᱨ ᱵᱟᱝ ᱵᱷᱟᱜᱮᱭᱟ, ᱥᱮᱭᱟᱨ ᱠᱟᱛᱮ ᱠᱳᱱᱳ ᱯᱷᱟᱭᱫᱟ ᱵᱟᱹᱪᱩᱜᱼᱟ, ᱟᱢ ᱡᱚᱛᱚ ᱦᱚᱲ ᱥᱮᱭᱟᱨᱮᱫ ᱠᱚ, ᱵᱷᱤᱰᱤᱭᱳ ᱵᱟᱠᱚ ᱧᱮᱞᱮᱫᱼᱟ ᱠᱚ, ᱵᱷᱤᱰᱤᱭᱳ ᱴᱮᱠ ᱰᱟᱣᱩᱱᱚᱜ ᱠᱟᱱᱟ, ᱵᱷᱤᱰᱤᱭᱳ ᱠᱞᱤᱠ ᱮᱫᱼᱟ ᱠᱚ, ᱠᱞᱤᱠ ᱠᱟᱛᱮ ᱩᱰᱩᱠᱚᱜ ᱠᱟᱱᱟ ᱠᱚ᱾ ᱛᱚᱵᱮ ᱧᱮᱞ ᱢᱮ, ᱥᱟᱵ ᱢᱮ ᱡᱟᱦᱟᱸᱭ ᱢᱤᱫᱴᱮᱱ ᱱᱟᱣᱟ ᱤᱭᱩᱴᱩᱵᱟᱨ ᱠᱟᱱᱟᱭ ᱥᱮ ᱡᱟᱦᱟᱸᱭ ᱤᱭᱩᱴᱩᱵ ᱵᱷᱤᱰᱤᱭᱳ ᱵᱮᱱᱟᱣ ᱮᱫᱟ, ᱩᱱᱤ ᱡᱩᱫᱤ ᱵᱷᱤᱰᱤᱭᱳ ᱵᱟᱭ ᱥᱮᱭᱟᱨᱟ, ᱵᱷᱤᱰᱤᱭᱳ ᱨᱮ ᱵᱟᱲᱟᱭᱟᱠᱚ ᱪᱤᱠᱟᱹᱛᱮ ᱡᱮ ᱩᱱᱤ ᱵᱷᱤᱰᱤᱭᱳ ᱵᱮᱱᱟᱣ ᱮᱫᱟᱭ? ᱛᱚ ᱜᱟᱛᱮ ᱠᱚ, ᱤᱧ ᱚᱠᱟ ᱠᱟᱛᱷᱟᱧ ᱞᱟᱹᱭ ᱫᱟ, ᱟᱯᱮ ᱵᱩᱡᱽ ᱫᱟᱲᱮ ᱠᱟᱫᱟ ᱯᱮ᱾ ᱧᱮᱞ ᱯᱮ, ᱥᱟᱵ ᱢᱮ ᱟᱢ ᱢᱤᱫᱴᱮᱱ ᱱᱤᱛᱚᱜ ᱤᱭᱩᱴᱩᱵᱽ ᱨᱮ ᱵᱷᱤᱰᱤᱭᱳ ᱵᱮᱱᱟᱣ ᱫᱟᱢ, ᱛᱚ ᱟᱢ ᱢᱤᱫᱴᱮᱱ ᱤᱭᱩᱴᱩᱵᱽ ᱨᱮ ᱡᱚᱠᱷᱚᱱ ᱵᱷᱤᱰᱤᱭᱳ ᱵᱮᱱᱟᱣ ᱫᱟᱢ, ᱥᱟᱵ ᱢᱮ ᱟᱢ ᱡᱩᱫᱤ ᱟᱢᱟᱜ ᱵᱷᱤᱰᱤᱭᱳ, ᱟᱢ ᱡᱮ ᱢᱤᱫᱴᱮᱱ ᱪᱮᱱᱮᱞ ᱠᱨᱤᱭᱮᱴ ᱠᱟᱫᱟᱢ, ᱟᱢ ᱡᱩᱫᱤ ᱵᱷᱤᱰᱤᱭᱳ ᱠᱚ ᱵᱟᱢ ᱥᱮᱭᱟᱨᱟ, ᱟᱢᱟᱜ ᱴᱮᱜᱽ ᱠᱚ ᱥᱟᱹᱦᱤ ᱥᱟᱹᱦᱤ ᱞᱟᱜᱟᱣ ᱠᱟᱫᱟᱢ, ᱴᱮᱜᱽ, ᱴᱟᱭᱴᱮᱞ, ᱰᱤᱥᱠᱨᱤᱯᱥᱚᱱ ᱡᱚᱛᱚ ᱜᱮ ᱴᱷᱤᱠ ᱠᱟᱛᱮᱢ ᱞᱟᱜᱟᱣ ᱠᱟᱫᱟ, ᱮᱵᱟᱨᱮ ᱟᱢᱟᱜ ᱵᱷᱤᱰᱤᱭᱳ ᱡᱩᱫᱤ ᱟᱢ ᱵᱟᱝ ᱥᱮᱭᱟᱨᱟᱢ, ᱥᱟᱵ ᱢᱮ ᱟᱢ ᱮᱵᱟᱨᱮ ᱟᱢ ᱟᱪᱪᱷᱟ ᱟᱪᱪᱷᱟ ᱵᱷᱟᱜᱤ ᱵᱷᱟᱜᱤ ᱜᱨᱩᱯ ᱴᱷᱮᱱ ᱡᱚᱭᱮᱱ ᱦᱮᱱᱟᱜ ᱢᱮᱭᱟ, ᱮᱵᱟᱨᱮ ᱜᱨᱩᱯ ᱨᱮ ᱡᱚᱭᱮᱱ ᱠᱟᱛᱮ ᱟᱢ ᱪᱤᱠᱟᱹᱭᱟ? ᱮᱵᱟᱨᱮ ᱥᱟᱵ ᱢᱮ ᱱᱚᱰᱮ ᱢᱤᱫᱴᱮᱱ ᱟᱢᱟᱜ ᱡᱩᱫᱤ ᱵᱷᱤᱰᱤᱭᱳᱢ ᱥᱮᱭᱟᱨᱟ, ᱟᱢᱟᱜ ᱵᱷᱤᱰᱤᱭᱳ ᱴᱮᱠ ᱰᱟᱣᱩᱱᱚᱜᱼᱟ, ᱴᱮᱠ ᱰᱟᱣᱩᱱᱚᱜᱼᱟ, ᱴᱷᱤᱠ ᱜᱮᱭᱟ, ᱛᱚᱵᱮ ᱦᱚᱲ ᱠᱚ ᱛᱚ ᱵᱩᱡᱷᱟᱹᱣ ᱧᱟᱢᱟ ᱡᱮ ᱩᱱᱤᱭᱟᱜ ᱦᱚᱸ ᱢᱤᱫᱴᱮᱱ ᱪᱮᱱᱮᱞ ᱢᱮᱱᱟᱜᱼᱟ, ᱱᱚᱝᱠᱟᱱ ᱨᱤᱞᱮᱴᱮᱰ ᱪᱮᱱᱮᱞ ᱦᱮᱱᱟᱜ ᱛᱟᱭᱟ ᱡᱮ ᱩᱱᱤ ᱦᱚᱸ ᱵᱷᱤᱰᱤᱭᱳ ᱵᱮᱱᱟᱣ ᱫᱟᱭ, ᱤᱧ ᱪᱮᱫᱟᱜ ᱤᱧ ᱵᱟᱝ ᱥᱮᱭᱟᱨᱟ? ᱤᱧ ᱚᱵᱚᱥᱥᱳᱭ ᱥᱮᱭᱟᱨᱟᱹᱧ᱾ ᱥᱮᱭᱟᱨ ᱠᱟᱛᱮ ᱛᱚᱵᱮ ᱛᱚ ᱟᱠᱚ ᱦᱚᱸ ᱵᱟᱲᱟᱭ ᱧᱟᱢᱟ ᱠᱚ ᱡᱮ ᱵᱷᱤᱰᱤᱭᱳ ᱧᱮᱞ ᱠᱚ ᱵᱟᱠᱚ ᱧᱮᱞᱟ ᱠᱚ, ᱵᱟᱠᱚ ᱧᱮᱞᱟ ᱠᱚ, ᱚᱱᱟ ᱫᱚ ᱟᱠᱚᱣᱟᱜ ᱵᱮᱯᱟᱨ᱾ ᱟᱠᱚ ᱡᱩᱫᱤ ᱵᱷᱤᱰᱤᱭᱳ ᱵᱷᱟᱜᱤ ᱵᱩᱡᱷᱟᱹᱣ ᱠᱚ, ᱚᱵᱚᱥᱥᱳᱭ ᱧᱮᱞᱟ ᱠᱚ᱾ ᱡᱩᱫᱤ ᱟᱠᱚ ᱡᱩᱫᱤ ᱢᱟᱱᱮ ᱚᱱᱠᱟ ᱨᱤᱞᱮᱴᱮᱰ ᱵᱷᱤᱰᱤᱭᱳ ᱯᱟᱸᱡᱟᱭ ᱫᱟᱠᱚ, ᱟᱢ ᱥᱟᱵ ᱢᱮ ᱟᱢᱟᱜ ᱵᱷᱤᱰᱤᱭᱳ ᱚᱠᱟ ᱡᱟᱭᱜᱟ ᱨᱮᱢ ᱥᱮᱭᱟᱨᱟ, ᱥᱟᱵ ᱢᱮ ᱤᱧ ᱴᱮᱠ ᱨᱤᱞᱮᱴᱮᱰ, ᱚᱠᱟᱨᱮ ᱴᱮᱠ ᱨᱤᱞᱮᱴᱮᱰ ᱥᱟᱵᱥᱠᱨᱟᱭᱵᱟᱨ ᱢᱮᱱᱟᱜ ᱠᱚᱣᱟ, ᱟᱢ ᱚᱱᱟ ᱫᱚ ᱟᱢ ᱢᱟᱱᱮ ᱜᱩᱜᱩᱞ, ᱢᱟᱱᱮ ᱵᱟᱲᱟᱭᱟᱢ ᱛᱚ ᱜᱩᱜᱩᱞ ᱨᱮ ᱥᱟᱵ ᱢᱮ ᱟᱢ ᱱᱤᱛᱚᱜ ᱟᱹᱰᱤ ᱨᱚᱠᱚᱢ ᱢᱟᱱᱮ ᱥᱚᱨᱴ ᱵᱷᱤᱰᱤᱭᱳ, ᱯᱷᱮᱥᱵᱩᱠ ᱯᱮᱡᱽ ᱵᱚᱞᱚ, ᱟᱨᱚ ᱟᱹᱰᱤ ᱨᱚᱠᱚᱢ ᱥᱚᱨᱴ ᱵᱷᱤᱰᱤᱭᱳ, ᱡᱮᱨᱚᱠᱚᱢ ᱞᱟᱭᱤᱠᱤ, ᱴᱤᱠᱴᱚᱠ ᱛᱟᱦᱮᱸ ᱠᱟᱱᱟ, ᱱᱤᱛᱚᱜ ᱢᱚᱡᱽ ᱮᱯ ᱦᱮᱱᱟᱜᱼᱟ, ᱡᱷᱚᱛᱚ ᱜᱮ ᱵᱮᱱᱰ ᱟᱠᱟᱱᱟ, ᱱᱤᱛᱚᱜ ᱢᱚᱡᱽ ᱮᱯ ᱦᱮᱱᱟᱜᱼᱟ᱾ ᱟᱠᱚ ᱥᱟᱵ ᱢᱮ ᱚᱠᱟ ᱨᱤᱞᱮᱴᱮᱰ ᱵᱷᱤᱰᱤᱭᱳ, ᱚᱠᱚᱭ ᱨᱤᱞᱮᱴᱮᱰ, ᱢᱟᱱᱮ ᱪᱮᱫᱠᱟᱱ ᱨᱤᱞᱮᱴᱮᱰ ᱵᱷᱤᱰᱤᱭᱳ, ᱚᱠᱚᱭ ᱦᱚᱲ ᱪᱮᱫᱠᱟᱱ ᱨᱤᱞᱮᱴᱮᱰ ᱵᱷᱤᱰᱤᱭᱳ ᱧᱮᱞᱟᱭ, ᱟᱯᱮ ᱱᱚᱣᱟ ᱟᱜᱮ ᱵᱟᱲᱟᱭ ᱧᱟᱢ ᱦᱩᱭᱩᱜ ᱛᱟᱯᱮᱭᱟ᱾ ᱟᱯᱮ ᱵᱟᱲᱟᱭ ᱠᱟᱛᱮ ᱟᱯᱮ ᱱᱚᱝᱠᱟᱱ ᱱᱚᱝᱠᱟᱱ ᱴᱟᱭᱤᱯ ᱨᱤᱱ, ᱱᱚᱝᱠᱟᱱ ᱱᱚᱝᱠᱟᱱ ᱴᱟᱭᱤᱯ ᱠᱚ ᱦᱚᱲ ᱥᱮᱭᱟᱨ ᱟᱠᱚ ᱯᱮ, ᱛᱚᱵᱮ ᱟᱯᱮᱭᱟᱜ ᱵᱷᱤᱰᱤᱭᱳ ᱠᱚ ᱱᱚᱝᱠᱟᱱ ᱱᱚᱝᱠᱟᱱ ᱨᱤᱞᱮᱴᱮᱰ ᱦᱚᱲ ᱠᱚ ᱥᱮᱭᱟᱨ ᱞᱮᱠᱷᱟᱱ ᱪᱤᱠᱟᱹᱜᱼᱟ? ᱟᱯᱮᱭᱟᱜ ᱵᱷᱤᱰᱤᱭᱳ ᱠᱚ ᱥᱟᱹᱦᱤ ᱥᱟᱹᱦᱤ ᱦᱚᱲ ᱴᱷᱮᱱ ᱪᱟᱞᱟᱣ ᱞᱮᱠᱷᱟᱱ ᱪᱤᱠᱟᱹᱜᱼᱟ? ᱩᱱᱤ ᱵᱷᱤᱰᱤᱭᱳ ᱴᱟᱜ ᱣᱟᱪᱟᱭ, ᱚᱱᱟ ᱵᱷᱤᱰᱤᱭᱳ ᱴᱟᱜ ᱯᱷᱩᱞ ᱣᱟᱪᱟᱭ ᱡᱮ ᱵᱮᱴᱟᱨ ᱨᱮ ᱥᱟᱹᱨᱤᱜᱮ ᱱᱚᱞᱮᱡᱽ ᱧᱟᱢᱮᱜᱼᱟᱭ ᱥᱮ ᱵᱟᱝᱟ, ᱥᱮ ᱴᱷᱤᱠ ᱴᱷᱤᱠ ᱱᱚᱞᱮᱡᱽ ᱮᱢᱚᱜ ᱠᱟᱱᱟᱭ ᱥᱮ ᱵᱟᱝᱟ, ᱟᱠᱚ ᱱᱚᱣᱟᱴᱟᱜ ᱜᱮ ᱯᱟᱸᱡᱟᱭᱟᱠᱚ᱾ ᱛᱚ ᱟᱯᱮ ᱵᱩᱡᱽ ᱫᱟᱲᱮᱭᱟᱜ ᱠᱟᱱᱟ, ᱟᱯᱮ ᱥᱮᱭᱟᱨ ᱯᱮ ᱚᱱᱠᱟᱱ ᱴᱟᱭᱤᱯ ᱴᱷᱮᱱ ᱥᱮᱭᱟᱨ ᱯᱮ, ᱢᱟᱱᱮ ᱚᱱᱠᱟᱱ ᱦᱚᱲ ᱴᱷᱮᱱ ᱥᱮᱭᱟᱨ ᱯᱮ ᱡᱟᱦᱟᱸᱭ ᱵᱷᱤᱰᱤᱭᱳ ᱴᱟᱜ ᱟᱯᱮ ᱧᱮᱞᱟᱭ, ᱟᱯᱮ ᱨᱮᱱ ᱯᱷᱨᱮᱱᱰ ᱠᱚ ᱦᱩᱭᱩᱜ, ᱵᱚᱱᱫᱷᱩ ᱵᱟᱱᱫᱷᱚᱵ ᱡᱟᱦᱟᱸᱭ ᱜᱮ ᱦᱩᱭᱩᱜ ᱟᱠᱚ, ᱟᱯᱮ ᱱᱚᱝᱠᱟᱱ ᱦᱚᱲ ᱠᱚ ᱥᱮᱭᱟᱨ ᱟᱠᱚ ᱯᱮ ᱡᱮ ᱚᱱᱠᱟᱱᱟᱜ ᱟᱢᱟᱜ ᱵᱷᱤᱰᱤᱭᱳ ᱴᱟᱜ ᱯᱷᱩᱞ ᱮ ᱧᱮᱞᱟᱭ ᱥᱮ ᱟᱠᱚ ᱪᱩᱱ ᱦᱚᱸ ᱧᱮᱞᱟ, ᱠᱟᱹᱡ ᱟᱢᱟᱜ ᱵᱷᱤᱰᱤᱭᱳ ᱠᱚ ᱧᱮᱞ ᱠᱟᱛᱮ ᱤᱱᱴᱟᱨᱮᱥᱴᱤᱝ ᱵᱩᱡᱷᱟᱹᱣᱟ, ᱱᱚᱝᱠᱟᱱ ᱦᱚᱲ ᱴᱷᱮᱱ ᱥᱮᱭᱟᱨ ᱯᱮ᱾ ᱟᱨ ᱮᱢᱚᱱ ᱦᱚᱲ ᱴᱷᱮᱱ ᱵᱟᱝ ᱥᱮᱭᱟᱨ ᱯᱮ, ᱤᱧ ᱥᱟᱵ ᱢᱮ ᱴᱮᱠ ᱨᱤᱞᱮᱴᱮᱰ ᱵᱷᱤᱰᱤᱭᱳ ᱤᱧ ᱠᱩᱥᱤᱭᱟᱜ ᱜᱮᱭᱟ᱾ ᱟᱢ ᱡᱩᱫᱤ ᱴᱮᱠ ᱨᱤᱞᱮᱴᱮᱰ, ᱢᱟᱱᱮ ᱚᱠᱚᱭ ᱴᱮᱠ ᱨᱤᱞᱮᱴᱮᱰ ᱵᱷᱤᱰᱤᱭᱳ ᱠᱩᱥᱤᱭᱟᱜᱼᱟᱭ, ᱟᱢ ᱡᱩᱫᱤ ᱩᱱᱤ ᱠᱚᱢᱮᱰᱤ ᱵᱷᱤᱰᱤᱭᱳ, ᱢᱟᱱᱮ ᱥᱟᱵ ᱢᱮ ᱠᱚᱢᱮᱰᱤ ᱵᱷᱤᱰᱤᱭᱳ ᱧᱮᱞᱟ, ᱠᱚᱢᱮᱰᱤ ᱵᱷᱤᱰᱤᱭᱳ ᱫᱚ ᱧᱮᱞ ᱥᱮ, ᱟᱢ ᱡᱩᱫᱤ ᱮᱴᱟᱜ ᱟᱨᱚ ᱵᱷᱤᱰᱤᱭᱳ ᱡᱩᱫᱤ ᱨᱳᱥᱴ ᱵᱷᱤᱰᱤᱭᱳ ᱧᱮᱞᱟ, ᱦᱮᱸ, ᱨᱳᱥᱴ ᱵᱷᱤᱰᱤᱭᱳ ᱫᱚ ᱵᱷᱟᱜᱤ ᱵᱟᱝ ᱵᱩᱡᱷᱟᱹᱜᱼᱟ, ᱱᱚᱝᱠᱟ ᱜᱮ ᱠᱟᱛᱷᱟ ᱦᱩᱭᱩᱜ ᱠᱟᱱᱟ ᱥᱮ᱾ ᱥᱟᱵ ᱢᱮ ᱡᱟᱦᱟᱸᱭ ᱨᱳᱥᱴ ᱵᱷᱤᱰᱤᱭᱳ ᱧᱮᱞᱟ, ᱩᱱᱤ ᱡᱩᱫᱤ ᱟᱢ ᱱᱚᱝᱠᱟ ᱱᱚᱞᱮᱡᱽ ᱵᱟᱞᱟ ᱵᱷᱤᱰᱤᱭᱳ ᱞᱟᱹᱭᱟᱢ ᱥᱮ, ᱟᱢ ᱱᱚᱝᱠᱟ ᱠᱚᱨᱟᱣ ᱢᱮ, ᱦᱟᱱᱠᱟ ᱠᱚᱨᱟᱣ ᱢᱮ, ᱤᱭᱩᱴᱩᱵᱽ ᱪᱮᱱᱮᱞ ᱪᱮᱫ ᱞᱮᱠᱟ ᱠᱟᱛᱮ ᱜᱨᱳᱜ ᱛᱟᱢᱟ, ᱪᱮᱫ ᱞᱮᱠᱟ ᱠᱟᱛᱮ ᱛᱤᱸᱜᱩᱱᱟ, ᱤᱭᱩᱴᱩᱵᱽ ᱪᱮ ᱛᱷᱟᱢᱵᱱᱮᱞ ᱪᱮᱫ ᱞᱮᱠᱟ ᱠᱟᱛᱮ ᱞᱟᱜᱟᱜ ᱛᱟᱢᱟ, ᱟᱨ ᱩᱢᱩᱠ ᱥᱩᱢᱩᱠ ᱪᱮᱫ ᱞᱮᱠᱟ ᱠᱟᱛᱮ ᱠᱚᱨᱟᱣ ᱦᱩᱭᱩᱜ ᱛᱟᱢᱟ, ᱟᱢ ᱡᱩᱫᱤ ᱱᱚᱣᱟ ᱠᱚᱢ ᱞᱟᱹᱭᱟ, ᱩᱱᱤ ᱵᱩᱡᱷᱟᱹᱣ ᱵᱟᱭ ᱵᱩᱡᱷᱟᱹᱣᱟ ᱥᱮ᱾ ᱵᱩᱡᱽ ᱫᱟᱲᱮᱭᱟᱜ ᱠᱟᱱᱟ ᱯᱮ ᱟᱯᱮ ᱱᱚᱝᱠᱟᱱ, ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱱᱚᱝᱠᱟᱱ ᱦᱚᱲ ᱴᱷᱮᱱ ᱥᱮᱭᱟᱨ ᱯᱮ ᱡᱟᱦᱟᱸᱭ ᱟᱢᱟᱜ ᱵᱷᱤᱰᱤᱭᱳ ᱧᱮᱞ ᱠᱟᱛᱮ ᱟᱯᱮ ᱵᱩᱡᱽ ᱫᱟᱲᱮᱭᱟᱜᱼᱟᱭ, ᱟᱡ ᱟᱢᱟᱜ ᱵᱷᱤᱰᱤᱭᱳ ᱧᱮᱞ ᱠᱟᱛᱮ ᱤᱱᱴᱟᱨᱮᱥᱴᱤᱝ ᱟᱭᱟᱜ ᱟᱨᱚ ᱵᱟᱲᱦᱟᱜ ᱛᱟᱭᱟ᱾ ᱛᱚ ᱜᱟᱛᱮ ᱠᱚ ᱵᱩᱡᱽ ᱫᱟᱲᱮᱭᱟᱜᱼᱟ᱾ ᱟᱨ ᱧᱮᱞ ᱯᱮ, ᱯᱩᱭᱞᱩ ᱯᱩᱭᱞᱩ ᱥᱮᱫ ᱫᱚ ᱵᱷᱤᱰᱤᱭᱳ ᱡᱷᱚᱛᱚ ᱜᱮ ᱥᱮᱭᱟᱨ ᱯᱮ᱾ ᱧᱮᱞ ᱢᱮ, ᱟᱢ ᱛᱤᱨᱮᱢ ᱥᱮᱭᱟᱨᱮᱢ ᱵᱚᱱᱫᱚᱭᱟ, ᱡᱮ ᱟᱢ ᱛᱤᱨᱮᱢ ᱥᱮᱭᱟᱨᱮᱢ ᱵᱚᱱᱫᱚᱭᱟ? ᱟᱢᱟᱜ ᱪᱮᱱᱮᱞ ᱨᱮ ᱡᱚᱠᱷᱚᱱ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱯᱩᱨᱚᱱᱚᱜ ᱛᱟᱢᱟ ᱥᱮ ᱵᱷᱟᱡᱟᱜ ᱛᱟᱢᱟ ᱥᱮ, ᱛᱚᱠᱷᱚᱱ ᱟᱢ ᱟᱢᱟᱜ ᱵᱷᱤᱰᱤᱭᱳ ᱠᱚ ᱟᱢ ᱟᱫᱚ ᱮᱴᱟᱜ ᱦᱚᱲ ᱴᱷᱮᱱ ᱵᱟᱝ ᱥᱮᱭᱟᱨᱟᱢ᱾ ᱪᱮᱫᱟᱜ ᱥᱮ ᱛᱚᱠᱷᱚᱱ ᱫᱚ ᱟᱢᱟᱜ ᱠᱨᱟᱭᱴᱮᱨᱤᱭᱟ ᱯᱩᱨᱚᱱ ᱟᱠᱟᱱᱟ, ᱟᱫᱚ ᱥᱮᱭᱟᱨ ᱵᱟᱝ ᱵᱷᱟᱜᱮᱭᱟ᱾ ᱥᱮᱭᱟᱨ ᱞᱮᱠᱷᱟᱱ ᱪᱤᱠᱟᱹᱜᱼᱟ? ᱟᱢᱟᱜ ᱡᱩᱫᱤ ᱟᱨᱚ ᱠᱞᱤᱠ ᱵᱮᱴ ᱧᱩᱨᱩᱜᱼᱟ, ᱚᱱᱟ ᱠᱷᱟᱹᱛᱤᱨ ᱞᱟᱹᱭ ᱟᱯᱮ ᱠᱟᱱᱟ, ᱩᱱ ᱥᱚᱢᱚᱭ ᱫᱚ ᱟᱫᱚ ᱵᱟᱝ ᱥᱮᱭᱟᱨ ᱟᱯᱮ᱾ ᱟᱯᱮ ᱡᱚᱠᱷᱚᱱ ᱟᱹᱣᱨᱤ ᱵᱷᱚᱡᱟᱜᱼᱟ ᱥᱮ, ᱚᱱᱟ ᱢᱟᱱᱮ ᱢᱚᱱᱤᱴᱟᱭᱡᱮᱥᱚᱱ ᱚᱱ ᱠᱮ ᱵᱟᱫ ᱫᱚ ᱵᱟᱝ ᱥᱮᱭᱟᱨ ᱟᱯᱮ, ᱢᱚᱱᱤᱴᱟᱭᱡᱮᱥᱚᱱ ᱚᱱ ᱢᱟᱲᱟᱝ ᱟᱯᱮ ᱡᱟᱦᱟᱸ ᱛᱤᱱᱟᱹᱜ ᱜᱮ ᱥᱮᱭᱟᱨ ᱫᱟᱲᱮᱭᱟᱜ ᱯᱮ, ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱜᱮᱱ ᱫᱟᱲᱮᱭᱟᱜ ᱯᱮ, ᱡᱟᱦᱟᱸ ᱛᱤᱱᱟᱹᱜ ᱜᱮ ᱣᱟᱪ ᱴᱟᱭᱤᱢ ᱦᱚᱪᱚ ᱫᱟᱲᱮᱭᱟᱜ ᱯᱮ, ᱟᱯᱮ ᱱᱚᱝᱠᱟ ᱠᱚᱨᱟᱣ ᱫᱟᱲᱮᱭᱟᱜ ᱯᱮ᱾ ᱛᱚᱵᱮ ᱢᱚᱱᱤᱴᱟᱭᱡᱮᱥᱚᱱ ᱠᱮ ᱵᱟᱫ ᱫᱚ ᱟᱫᱚ ᱵᱟᱝ ᱠᱚᱨᱟᱣ ᱯᱮ᱾ ᱛᱚ ᱤᱱᱟᱹᱜ ᱠᱟᱛᱷᱟ ᱟᱯᱮ ᱵᱩᱡᱽ ᱫᱟᱲᱮ ᱠᱟᱫᱟ ᱯᱮ᱾ ᱧᱮᱞ ᱯᱮ, ᱱᱤᱛᱚᱜ ᱤᱧ ᱦᱚᱸ ᱦᱚᱯᱚᱱ ᱠᱨᱤᱭᱮᱴᱟᱨ ᱠᱟᱱᱟ, ᱟᱢ ᱦᱚᱸ ᱦᱚᱯᱚᱱ ᱠᱨᱤᱭᱮᱴᱟᱨ ᱠᱟᱱᱟᱢ᱾ ᱮᱵᱟᱨᱮ ᱤᱧ ᱞᱟᱹᱭ ᱫᱟᱹᱧ ᱢᱮ ᱛᱤᱱᱟᱹᱜ ᱠᱟᱛᱷᱟ ᱟᱸᱡᱚᱢ ᱯᱮ, ᱱᱚᱝᱠᱟ ᱫᱚ ᱵᱟᱝᱟ᱾ ᱮᱵᱟᱨ ᱤᱱᱟᱹᱜ ᱯᱟᱦᱴᱟ ᱥᱮᱱ ᱟᱯᱮ ᱥᱟᱡᱮᱥᱴ ᱯᱮ, ᱟᱯᱮ ᱡᱟᱦᱟᱸᱭ ᱡᱟᱦᱟᱸᱭ ᱱᱟᱣᱟ ᱜᱮ ᱠᱨᱤᱭᱮᱴᱟᱨ ᱢᱮᱱᱟᱜ ᱯᱮ, ᱟᱯᱮ ᱵᱤᱵᱷᱤᱱᱱᱚ ᱜᱨᱩᱯ ᱨᱮ ᱡᱚᱭᱮᱱ ᱛᱟᱦᱮᱱ ᱯᱮ, ᱡᱚᱭᱮᱱ ᱠᱟᱛᱮ ᱟᱯᱮᱭᱟᱜ ᱵᱷᱤᱰᱤᱭᱳ ᱠᱚ ᱥᱮᱭᱟᱨ ᱵᱟᱲᱟᱭ ᱯᱮ, ᱧᱮᱞ ᱟᱯᱮ ᱚᱵᱚᱥᱥᱳᱭ ᱟᱯᱮᱭᱟᱜ ᱵᱷᱤᱭᱩᱡᱽ ᱠᱚ ᱦᱤᱡᱩᱜᱼᱟ, ᱥᱟᱵᱥᱠᱨᱟᱭᱵᱟᱨ ᱠᱚ ᱵᱟᱲᱟᱜ ᱜᱮᱭᱟ, ᱢᱤᱫ ᱵᱟᱨ ᱠᱚ ᱨᱮᱦᱚᱸ ᱱᱚᱝᱠᱟ ᱠᱟᱛᱮ ᱦᱚᱸ ᱵᱟᱲᱟᱜ ᱛᱟᱯᱮᱭᱟ᱾ ᱟᱯᱮ ᱡᱩᱫᱤ ᱯᱟᱨ ᱰᱮ ᱡᱩᱫᱤ ᱢᱟᱱᱮ ᱥᱮᱭᱟᱨ ᱟᱯᱮ ᱥᱮ ᱟᱯᱮ ᱚᱵᱚᱥᱥᱳᱭ ᱟᱯᱮ ᱱᱚᱣᱟ ᱨᱮᱱᱟᱜ ᱤᱭᱟᱹ ᱧᱟᱢ ᱟᱯᱮ, ᱚᱨᱡᱚ ᱥᱮ ᱯᱷᱚᱞ ᱧᱟᱢ ᱟᱯᱮ᱾ ᱟᱯᱮ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭ ᱠᱮᱫᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱤᱱᱠᱟᱜ ᱠᱟᱱᱟ᱾ ᱛᱚ ᱤᱧᱟᱹᱜ ᱱᱤᱭᱟᱹ ᱵᱷᱤᱰᱤᱭᱳ ᱧᱮᱞ ᱠᱟᱛᱮ ᱡᱟᱦᱟᱸᱭ ᱱᱚᱞᱮᱡᱽ ᱧᱟᱢ ᱠᱟᱫᱟ ᱯᱮ ᱥᱮ ᱡᱟᱦᱟᱸᱭ ᱢᱳᱴᱤᱵᱷᱮᱥᱚᱱ ᱧᱟᱢ ᱠᱟᱫᱟ ᱯᱮ ᱥᱮ ᱤᱧ ᱥᱟᱞᱟᱜ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱛᱚ ᱜᱟᱛᱮ ᱠᱚ, ᱤᱧᱟᱹᱜ ᱵᱷᱤᱰᱤᱭᱳ ᱨᱮᱫᱚ ᱱᱤᱝᱠᱟᱹᱱᱟᱜ ᱜᱮ ᱢᱳᱴᱤᱵᱷᱮᱥᱚᱱ ᱴᱟᱭᱤᱯ ᱟᱨ ᱱᱤᱝᱠᱟᱹ ᱨᱤᱞᱮᱴᱮᱰ ᱵᱷᱤᱰᱤᱭᱳ ᱜᱤᱧ ᱮᱢ ᱜᱮᱭᱟ, ᱢᱟᱱᱮ ᱤᱭᱩᱴᱩᱵᱽ ᱴᱤᱯᱥ ᱮᱱᱰ ᱴᱨᱤᱠᱥ ᱱᱚᱝᱠᱟᱱ ᱨᱤᱞᱮᱴᱮᱰ ᱵᱷᱤᱰᱤᱭᱳ ᱜᱤᱧ ᱮᱢ ᱜᱮᱭᱟ᱾ ᱛᱚ ᱡᱟᱦᱟᱸᱭ ᱤᱧᱟᱹᱜ ᱱᱤᱭᱟᱹ ᱵᱷᱤᱰᱤᱭᱳ ᱧᱮᱞ ᱠᱟᱛᱮ ᱵᱷᱟᱜᱮ ᱜᱮᱯᱮ ᱵᱩᱡᱷᱟᱹᱣ ᱠᱟᱫᱟ ᱥᱮ ᱵᱮᱥ ᱵᱩᱡᱷᱟᱹᱣ ᱠᱟᱫᱟ ᱯᱮ, ᱛᱟᱦᱚᱞᱮ ᱤᱧ ᱥᱟᱞᱟᱜ ᱤᱧᱟᱹᱜ ᱵᱷᱤᱰᱤᱭᱳ ᱫᱚ ᱢᱤᱫᱴᱮᱱ ᱞᱟᱭᱤᱠ ᱢᱟᱨᱟᱣ ᱫᱚ ᱠᱚᱨᱟᱣ ᱠᱟᱜ ᱛᱤᱧ ᱯᱮ᱾ ᱟᱨ ᱡᱟᱦᱟᱸᱭ ᱟᱯᱮ ᱨᱮᱱ ᱜᱟᱛᱮ ᱠᱚ ᱥᱮ ᱟᱯᱮ ᱨᱮᱱ ᱡᱟᱦᱟᱸᱭ ᱟᱨᱚ ᱯᱷᱨᱮᱱᱰ ᱠᱚ ᱢᱮᱱᱟᱜ ᱠᱚᱣᱟ, ᱱᱩᱠᱩ ᱴᱷᱮᱱ ᱤᱧᱟᱹᱜ ᱵᱷᱤᱰᱤᱭᱳ ᱥᱮᱭᱟᱨ ᱯᱮ, ᱡᱟᱦᱟᱸ ᱥᱮᱭᱟᱨ ᱯᱮ, ᱪᱮᱫᱟᱜ ᱥᱮ ᱱᱤᱝᱠᱟᱹᱱ ᱢᱳᱴᱤᱵᱷᱮᱥᱚᱱ ᱥᱮ ᱱᱤᱝᱠᱟᱹᱱ ᱨᱤᱞᱮᱴᱮᱰ ᱥᱮ ᱱᱤᱝᱠᱟᱹᱱ ᱴᱚᱯᱤᱠ ᱨᱮᱱᱟᱜ ᱵᱷᱤᱰᱤᱭᱳ ᱧᱮᱞ ᱞᱟᱹᱜᱤᱫ ᱮᱠᱫᱚᱢ ᱜᱮ ᱢᱟᱥᱴ ᱤᱧᱤᱧ ᱞᱟᱹᱭᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ ᱥᱮᱭᱟᱨ ᱯᱮ᱾ ᱟᱯᱮᱭᱟᱜ ᱥᱮᱭᱟᱨ ᱛᱮ ᱡᱩᱫᱤ ᱟᱭᱟᱜ ᱢᱤᱫᱴᱤᱝ ᱢᱟᱱᱮ ᱤᱭᱟᱹ ᱢᱟᱱᱮ ᱢᱳᱴᱤᱵᱷᱮᱥᱚᱱ ᱮᱢᱟᱭ ᱥᱮ, ᱟᱹᱰᱤ ᱜᱟᱱ ᱜᱮ ᱱᱟᱯᱟᱭ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱨ ᱵᱤᱴᱩ ᱠᱟᱛᱮ᱾